ᱥᱟᱱᱟᱢ ᱠᱚ ᱡᱚᱦᱟᱨ ᱜᱮ᱾ ᱱᱚᱜᱼᱚᱭ ᱛᱮᱦᱮᱧ ᱥᱮᱴᱮᱨ ᱦᱩᱭ ᱠᱟᱱᱟ ᱥᱤᱸᱜᱟᱹᱲ ᱵᱮᱲᱟ ᱨᱮ ᱨᱟᱡᱽᱜᱷᱟᱴ ᱵᱟᱹᱨᱱᱤ᱾ ᱱᱚᱣᱟ ᱵᱟᱹᱨᱱᱤ ᱨᱮ ᱧᱮᱞ ᱠᱚᱣᱟ ᱵᱚ ᱪᱮᱫ ᱞᱮᱠᱟ ᱦᱚᱲ ᱠᱚ ᱵᱷᱤᱰᱤᱭᱳ ᱟᱠᱟᱫᱼᱟ ᱟᱨ ᱪᱮᱫ ᱠᱚᱠᱚ ᱟᱹᱜᱩ ᱟᱠᱟᱫᱼᱟ, ᱚᱱᱟ ᱦᱚᱸᱵᱚᱱ ᱧᱮᱞᱟ᱾ ᱨᱟᱹᱥᱠᱟᱹ ᱢᱟ ᱵᱩᱡᱷᱟᱹᱜ ᱠᱟᱱᱟ, ᱮᱱᱛᱮ ᱨᱮᱦᱚᱸ ᱱᱤᱱᱟᱹᱜ ᱫᱩᱠ ᱵᱩᱡᱷᱟᱹᱜ ᱠᱟᱱᱟ᱾ ᱟᱵᱚᱨᱮᱱ ᱠᱷᱮᱨᱣᱟᱲ ᱦᱚᱯᱚᱱ ᱱᱚᱰᱮ ᱯᱮ ᱦᱚᱲ ᱢᱮᱱᱟᱜ ᱠᱚᱣᱟ, ᱢᱮᱫ ᱵᱟᱹᱱᱩᱜ ᱛᱟᱠᱚᱣᱟ, ᱚᱨᱛᱷᱟᱛ ᱠᱟᱬᱟ ᱜᱮᱭᱟ ᱠᱚ᱾ ᱩᱱᱠᱩ ᱠᱚ ᱫᱩᱲᱩᱵ ᱠᱟᱛᱮ ᱠᱚ ᱥᱮᱨᱮᱧ ᱡᱚᱝ ᱠᱟᱱᱟ ᱟᱨ ᱟᱠᱚ ᱟᱠᱚ ᱛᱮᱠᱚ ᱨᱩᱭᱮᱫᱼᱟ᱾ ᱟᱨ ᱚᱱᱠᱟ ᱧᱮᱞᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱚᱱᱟᱛᱮ ᱩᱱᱠᱩ ᱴᱷᱮᱱ ᱵᱚᱱ ᱪᱟᱞᱟᱜᱼᱟ ᱟᱨ ᱵᱚᱱ ᱠᱩᱞᱤ ᱠᱚᱣᱟ ᱩᱱᱠᱩᱣᱟᱜ ᱪᱮᱫ ᱞᱮᱠᱟ ᱠᱚ ᱟᱹᱭᱠᱟᱹᱣᱮᱫᱼᱟ, ᱟᱠᱚᱣᱟᱜ ᱡᱤᱭᱚᱱ ᱰᱟᱦᱟᱨ ᱪᱮᱫ ᱞᱮᱠᱟ ᱠᱷᱟᱸᱰᱟᱣᱮᱫᱼᱟ᱾ ᱵᱟᱨ ᱯᱮ ᱯᱚᱫ ᱵᱚᱱ ᱠᱩᱞᱤ ᱧᱚᱜ ᱠᱚᱣᱟ ᱟᱨ ᱩᱱᱠᱩ ᱪᱮᱫ ᱠᱚ ᱥᱮᱨᱮᱧᱟ ᱵᱟᱨ ᱯᱮ ᱯᱚᱫ ᱵᱚᱱ ᱟᱸᱡᱚᱢ ᱧᱚᱜᱟ᱾ ᱛᱚ ᱫᱮᱞᱟ ᱵᱚᱱ ᱩᱱᱠᱩ ᱠᱟᱬᱟ ᱠᱟᱬᱤ ᱴᱷᱮᱱ᱾ ᱫᱚᱨᱭᱟ ᱫᱷᱟᱨᱮ ᱟᱹᱛᱩ ᱛᱟᱞᱮ ᱯᱩᱸᱰᱤ ᱰᱟᱹᱨᱩᱣᱟᱹ ᱠᱩᱢᱵᱟᱹ ᱚᱲᱟᱜ᱾ ᱫᱚᱨᱭᱟ ᱫᱷᱟᱨᱮ ᱟᱹᱛᱩ ᱛᱟᱞᱮ ᱯᱩᱸᱰᱤ ᱰᱟᱹᱨᱩᱣᱟᱹ ᱠᱩᱢᱵᱟᱹ ᱚᱲᱟᱜ᱾ ᱠᱚᱲᱟ ᱯᱟᱠᱚᱲ ᱡᱟᱦᱟᱸ ᱛᱟᱞᱮ ᱯᱩᱸᱰᱤ ᱡᱷᱟᱨᱱᱟ ᱫᱟᱜ ᱞᱮ ᱧᱩᱭᱟ᱾ ᱠᱚᱲᱟ ᱯᱟᱠᱚᱲ ᱡᱟᱦᱟᱸ ᱛᱟᱞᱮ ᱯᱩᱸᱰᱤ ᱡᱷᱟᱨᱱᱟ ᱫᱟᱜ ᱞᱮ ᱧᱩᱭᱟ᱾ ᱦᱤᱸᱥᱤᱫ ᱦᱤᱸᱥᱤᱫ ᱨᱮᱭᱟᱲ ᱦᱚᱭ ᱫᱚ ᱯᱟᱝᱠᱷᱟ ᱞᱮᱠᱟᱞᱮ ᱵᱩᱡᱷᱟᱹᱣ᱾ ᱦᱤᱸᱥᱤᱫ ᱦᱤᱸᱥᱤᱫ ᱨᱮᱭᱟᱲ ᱦᱚᱭ ᱫᱚ ᱯᱟᱝᱠᱷᱟ ᱞᱮᱠᱟᱞᱮ ᱵᱩᱡᱷᱟᱹᱣ᱾ ᱥᱚᱞᱚᱠᱟ ᱪᱟᱯᱟᱞ ᱛᱟᱞᱮ ᱯᱩᱸᱰᱤ ᱥᱟᱨ ᱥᱟᱠᱟᱢ ᱪᱟᱛᱚᱢ᱾ ᱥᱚᱞᱚᱠᱟ ᱪᱟᱯᱟᱞ ᱛᱟᱞᱮ ᱯᱩᱸᱰᱤ ᱥᱟᱨ ᱥᱟᱠᱟᱢ ᱪᱟᱛᱚᱢ᱾ ᱵᱤᱨ ᱵᱩᱨᱩ ᱞᱮ ᱫᱟᱬᱟᱱᱟ ᱮ ᱵᱩᱲᱦᱤ ᱛᱤᱨᱮ ᱟᱥᱟᱨᱟ ᱛᱮ᱾ ᱵᱤᱨ ᱵᱩᱨᱩ ᱞᱮ ᱫᱟᱬᱟᱱᱟ ᱮ ᱵᱩᱲᱦᱤ ᱛᱤᱨᱮ ᱟᱥᱟᱨᱟ ᱛᱮ᱾ ᱥᱮᱨᱮᱧ ᱟᱸᱡᱚᱢᱟᱜ ᱵᱚᱱᱟ ᱠᱤᱱ ᱱᱩᱠᱤᱱ ᱠᱟᱦᱟ ᱦᱚᱲ, ᱟᱨ ᱟᱹᱠᱤᱱ ᱜᱮ ᱱᱚᱜᱼᱚᱭ ᱠᱤᱱ ᱨᱩᱭᱮᱜᱼᱟ, ᱱᱚᱣᱟ ᱫᱚ ᱱᱟᱜ ᱠᱮᱥᱤᱭᱳ᱾ ᱟᱨ ᱱᱩᱠᱤᱱ ᱦᱚᱲ ᱦᱩᱭᱩᱜ ᱠᱟᱱᱟ ᱠᱤᱱ, ᱱᱩᱠᱤᱱ ᱦᱚᱸ ᱢᱮᱫ ᱵᱟᱹᱱᱩᱜ ᱛᱟᱹᱠᱤᱱᱟ, ᱩᱱᱠᱤᱱ ᱦᱚᱸ ᱛᱩᱢᱫᱟᱜ ᱚᱸᱰᱮ ᱠᱤᱱ ᱨᱩ ᱠᱤᱱ ᱪᱷᱩᱴᱟᱹᱣ ᱟᱠᱟᱱᱟ᱾ ᱛᱚ ᱱᱩᱠᱩ ᱩᱯᱨᱩᱢ ᱠᱟᱹᱡ ᱵᱚᱱ ᱠᱩᱞᱤ ᱧᱚᱜ ᱠᱚᱣᱟ, ᱚᱠᱟ ᱠᱷᱚᱱ ᱠᱚ ᱦᱮᱡ ᱟᱠᱟᱱᱟ᱾ ᱟᱪᱪᱷᱟ, ᱢᱟᱨᱟᱝᱵᱟ, ᱚᱠᱟ ᱠᱷᱚᱱ ᱯᱮ ᱦᱮᱡ ᱟᱠᱟᱱᱟ? ᱟᱵᱚ ᱫᱚ ᱠᱚᱥᱟᱯᱩᱨ ᱠᱷᱚᱱ ᱦᱮᱡ ᱟᱠᱟᱱᱟ, ᱫᱚᱨᱭᱟ ᱠᱷᱚᱱᱟᱜ, ᱫᱚᱨᱭᱟ ᱡᱟᱯᱟᱜ ᱠᱷᱚᱱᱟᱜ᱾ ᱟᱪᱪᱷᱟ, ᱧᱩᱛᱩᱢ ᱛᱟᱵᱤᱱ ᱪᱮᱫ? ᱞᱟᱹᱭ ᱧᱚᱜ ᱵᱤᱱ᱾ ᱠᱟᱹᱭᱩ ᱢᱟᱨᱰᱤ᱾ ᱠᱟᱹᱭᱩ ᱢᱟᱨᱰᱤ᱾ ᱟᱹᱵᱤᱱ ᱥᱟᱶᱛᱮ ᱟᱨ ᱚᱠᱚᱭ ᱠᱚ ᱦᱮᱡ ᱟᱠᱟᱱᱟ? ᱦᱮᱡ ᱟᱠᱟᱱᱟ ᱠᱚ ᱵᱚᱠᱚᱧ ᱠᱩᱲᱤ, ᱵᱚᱠᱚᱧ ᱠᱚᱲᱟ, ᱟᱨ ᱤᱧ ᱥᱛᱨᱤ ᱦᱮᱡ ᱟᱠᱟᱱᱟ, ᱮᱨᱟ᱾ ᱟᱹᱰᱤ ᱱᱟᱯᱟᱭ, ᱟᱹᱰᱤ ᱱᱟᱯᱟᱭ᱾ ᱱᱚᱣᱟ ᱠᱚ, ᱱᱚᱜᱼᱚᱭ ᱯᱮ ᱨᱩᱭᱮᱜᱼᱟ ᱯᱮ, ᱥᱮᱨᱮᱧᱮᱜᱼᱟ ᱯᱮ, ᱱᱚᱣᱟ ᱠᱚ ᱤᱫᱤ ᱠᱟᱛᱮ ᱟᱯᱮ ᱪᱮᱫ ᱞᱮᱠᱟ ᱯᱮ ᱵᱩᱡᱷᱟᱹᱣᱟ? ᱱᱚᱣᱟ ᱠᱚ ᱱᱟᱯᱟᱭ ᱜᱮᱞᱮ ᱵᱩᱡᱷᱟᱹᱣᱮᱜᱼᱟ, ᱱᱚᱣᱟ ᱛᱮᱜᱮ ᱪᱚᱞᱛᱤ ᱢᱟ ᱦᱩᱭᱩᱜ ᱠᱟᱱᱟ, ᱟᱞᱮ ᱢᱟ ᱱᱚᱣᱟ ᱜᱮ ᱛᱟᱞᱮ ᱠᱟᱹᱢᱤ᱾ ᱱᱚᱣᱟ ᱠᱚᱛᱮ ᱜᱮ ᱱᱟᱦᱟᱜ ᱯᱮ ᱟᱹᱥᱩᱞᱚᱜ ᱠᱟᱱ ᱛᱟᱵᱚᱣᱟ᱾ ᱟᱪᱪᱷᱟ, ᱟᱪᱪᱷᱟ, ᱟᱹᱵᱤᱱᱟᱜ ᱧᱩᱛᱩᱢ ᱠᱟᱹᱡ ᱞᱟᱹᱭ ᱧᱚᱜ ᱵᱤᱱ᱾ ᱟᱹᱞᱤᱧ ᱵᱷᱩᱴᱤ ᱢᱟᱨᱰᱤ᱾ ᱯᱷᱩᱴᱤ ᱢᱟᱨᱰᱤ᱾ ᱟᱪᱪᱷᱟ, ᱟᱪᱪᱷᱟ, ᱟᱪᱪᱷᱟ᱾ ᱟᱨ ᱢᱤᱫᱴᱮᱱ ᱱᱚᱰᱮ ᱢᱟᱫᱚᱲᱤᱭᱟᱹ ᱵᱚᱱ ᱧᱮᱞᱮᱭᱟ, ᱱᱩᱭ ᱦᱚᱸ᱾ ᱟᱪᱪᱷᱟ, ᱟᱹᱵᱤᱱᱟᱜ ᱧᱩᱛᱩᱢ ᱠᱟᱹᱡ ᱞᱟᱹᱭ ᱵᱤᱱ᱾ ᱨᱩᱭᱦᱟ ᱢᱟᱨᱰᱤ᱾ ᱨᱩᱭᱦᱟ ᱢᱟᱨᱰᱤ, ᱱᱩᱠᱤᱱ ᱨᱩᱭᱦᱟ ᱢᱟᱨᱰᱤ ᱛᱟᱹᱠᱤᱱ, ᱱᱩᱠᱤᱱ ᱦᱚᱸ ᱱᱚᱜᱼᱚᱭ ᱨᱩ᱾ ᱟᱪᱪᱷᱟ, ᱱᱚᱣᱟ ᱨᱩ ᱚᱠᱚᱭ ᱪᱮᱫ ᱠᱟᱜ ᱯᱮᱭᱟ? ᱤᱧ ᱫᱟ ᱪᱮᱫ ᱟᱠᱟᱜᱼᱟ᱾ ᱟᱢ ᱫᱟᱫᱟ ᱜᱮ ᱞᱟᱹᱭ ᱠᱟᱜ ᱵᱤᱱᱟ, ᱡᱟᱦᱟᱸ ᱚᱱᱟ ᱛᱮᱵᱤᱱ ᱨᱩᱭᱮᱫᱼᱟ ᱵᱟᱝ? ᱚ, ᱟᱨ ᱢᱤᱫᱴᱮᱱ ᱵᱚᱱ ᱠᱩᱞᱤ ᱧᱚᱜ ᱠᱤᱱᱟ ᱢᱩᱪᱟᱹᱫ ᱨᱮ᱾ ᱟᱪᱪᱷᱟ, ᱢᱟᱨᱟᱝᱵᱟ, ᱟᱹᱵᱤᱱ ᱱᱚᱣᱟ ᱨᱩ ᱚᱠᱚᱭ ᱪᱮᱫ ᱠᱟᱜ ᱵᱤᱱᱟ? ᱨᱩ ᱫᱚ ᱟᱹᱞᱤᱧ ᱫᱚ ᱟᱸᱡᱚᱢ ᱟᱸᱡᱚᱢ ᱛᱮᱜᱮᱞᱤᱧ ᱪᱮᱫ ᱟᱠᱟᱜᱼᱟ᱾ ᱟᱸᱡᱚᱢ ᱟᱸᱡᱚᱢ ᱛᱮᱜᱮ? ᱟᱨ ᱥᱮᱨᱮᱧ ᱠᱚ? ᱥᱮᱨᱮᱧ ᱠᱚᱦᱚᱸ ᱟᱞᱟᱝ ᱟᱸᱡᱚᱢ ᱟᱸᱡᱚᱢ ᱛᱮᱜᱮᱞᱤᱧ ᱪᱮᱫ ᱟᱠᱟᱜᱼᱟ᱾ ᱜᱩᱨᱩ ᱥᱤᱠᱠᱷᱟ ᱫᱚ ᱵᱟᱹᱪᱩᱜ ᱟᱠᱟᱜᱼᱟ᱾ ᱟᱨ ᱥᱚᱨᱠᱟᱨ ᱠᱷᱚᱱ ᱡᱟᱦᱟᱸ ᱜᱮ ᱥᱩᱵᱤᱫᱷᱟ ᱠᱚᱵᱤᱱ ᱧᱟᱢ ᱵᱟᱲᱟ ᱟᱠᱟᱫ ᱥᱮ ᱵᱟᱝ? ᱥᱚᱨᱠᱟᱨ ᱠᱷᱚᱱ ᱥᱩᱵᱤᱫᱷᱟ ᱫᱚ 700 ᱠᱟᱛᱮ ᱞᱤᱧ ᱧᱟᱢᱮᱫ ᱠᱟᱱᱟ᱾ ᱟᱨ ᱪᱟᱣᱞᱮ ᱞᱤᱧ ᱧᱟᱢᱮᱫᱼᱟ ᱢᱟᱛᱷᱟ ᱯᱤᱪᱷᱤ᱾ ᱚ, ᱢᱟᱱᱮ 5 ᱠᱮᱡᱤ᱾ 5 ᱠᱤᱞᱳ ᱢᱟᱥᱚ ᱯᱤᱪᱷᱤ ᱵᱤᱱ ᱧᱟᱢᱮᱫᱼᱟ, ᱟᱨ ᱚᱱᱟ ᱵᱷᱟᱛᱟ ᱵᱤᱱ ᱧᱟᱢᱮᱫᱼᱟ ᱵᱟᱝ? ᱚᱱᱟ ᱥᱟᱶᱛᱮ ᱚᱲᱟᱜ ᱠᱚ ᱫᱩᱣᱟᱹᱨ ᱠᱚ ᱚᱱᱠᱟ ᱥᱩᱵᱤᱫᱷᱟ ᱠᱚ ᱮᱢ ᱠᱟᱜ ᱵᱤᱱᱟ ᱥᱮ ᱵᱟᱝ? ᱚᱲᱟᱜ ᱥᱩᱵᱤᱫᱷᱟ ᱵᱟᱹᱪᱩᱜ ᱟᱠᱟᱫᱼᱟ᱾ ᱚᱲᱟᱜ ᱥᱩᱵᱤᱫᱷᱟ ᱫᱚ ᱵᱟᱹᱱᱩᱜ ᱟᱠᱟᱫᱼᱟ? ᱵᱟᱝ, ᱟᱹᱞᱤᱧ ᱪᱮᱫ ᱞᱤᱧ ᱛᱮᱭᱟᱨ ᱟᱠᱟᱫᱼᱟ, ᱪᱷᱚᱯᱚᱨ ᱚᱲᱟᱜ ᱞᱤᱧ ᱛᱮᱭᱟᱨ ᱟᱠᱟᱫᱼᱟ᱾ ᱚ, ᱴᱷᱤᱠ ᱟᱪᱷᱮ᱾ ᱢᱟ ᱛᱚᱵᱮ ᱡᱚᱦᱟᱨ ᱜᱮ ᱢᱟᱨᱟᱝ᱾ ᱢᱟ ᱡᱚᱦᱟᱨ᱾